ᱵᱚᱭᱦᱟ, ᱱᱚᱣᱟ ᱥᱚᱝᱥᱟᱨ ᱨᱮ ᱟᱢ ᱥᱤᱧ ᱧᱤᱫᱟᱹᱢ ᱠᱩᱨᱩᱢᱩᱴᱩᱭᱮᱫᱟ, ᱢᱮᱱᱠᱷᱟᱱ ᱛᱤᱦᱤᱧ ᱫᱷᱟᱹᱵᱤᱡ ᱟᱢᱟᱜ ᱠᱩᱠᱢᱩ ᱵᱟᱝ ᱥᱟᱹᱨᱤ ᱟᱠᱟᱱ ᱛᱟᱢᱟ᱾ ᱛᱚᱵᱮ ᱠᱷᱟᱱ ᱤᱧᱟᱹᱜ ᱯᱟᱹᱛᱭᱟᱹᱣ ᱢᱮᱱᱟᱜᱼᱟ ᱵᱚᱭᱦᱟ, ᱡᱮ ᱱᱚᱣᱟ ᱵᱷᱤᱰᱤᱭᱳᱢ ᱧᱮᱞ ᱢᱩᱪᱟᱹᱫ ᱞᱮᱠᱷᱟᱡ ᱟᱢ ᱦᱚᱸ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱢᱤᱫ ᱫᱤᱱ ᱵᱟᱝ ᱢᱤᱫ ᱫᱤᱱ ᱚᱱᱟ ᱠᱩᱠᱢᱩ ᱥᱟᱹᱨᱤᱜ ᱛᱟᱢᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫ ᱫᱤᱱ ᱢᱤᱫᱴᱮᱡ ᱜᱤᱫᱽᱨᱟᱹ ᱥᱟᱢᱩᱫᱨᱚ ᱟᱲᱮ ᱨᱮ ᱠᱟᱡᱟᱠ ᱮ ᱨᱟᱜ ᱡᱚᱝᱟᱜ ᱠᱟᱱ ᱛᱟᱦᱮᱱᱟ, ᱠᱟᱡᱟᱠ ᱮ ᱨᱟᱜ ᱮᱫ ᱠᱟᱱ ᱛᱟᱦᱮᱱᱟ᱾ ᱟᱫᱚ ᱵᱚᱭᱦᱟ, ᱢᱤᱫᱴᱮᱡ ᱦᱚᱲᱮ ᱦᱮᱡ ᱮᱱᱟ ᱟᱨᱮ ᱢᱮᱛᱟᱭ ᱠᱟᱱᱟ, "ᱵᱮᱴᱟ, ᱪᱮᱫᱟᱜ ᱮᱢ ᱨᱟᱜ ᱡᱚᱝᱟᱜ ᱠᱟᱱᱟ?" ᱟᱫᱚ ᱩᱱ ᱥᱚᱢᱚᱭ ᱩᱱᱤ ᱜᱤᱫᱽᱨᱟᱹᱭ ᱢᱮᱱᱫᱟ, "ᱱᱚᱰᱮ ᱵᱚᱡ ᱠᱟᱛᱮ ᱪᱟᱯᱯᱚᱞ ᱤᱧ ᱫᱚᱦᱚ ᱟᱠᱟᱫ ᱛᱟᱦᱮᱱᱟ ᱟᱨ ᱤᱧ ᱫᱚ ᱱᱚᱰᱮᱧ ᱜᱟᱛᱮᱜ ᱠᱟᱱ ᱛᱟᱦᱮᱱᱟ, ᱢᱮᱱᱠᱷᱟᱱ ᱟᱪᱠᱟ ᱜᱮ ᱥᱟᱢᱩᱫᱨᱚ ᱠᱷᱚᱡ ᱫᱟᱜ ᱰᱷᱮᱣ ᱦᱮᱡ ᱮᱱᱟ ᱟᱨ ᱤᱧᱟᱹᱜ ᱪᱟᱯᱯᱚᱞᱮ ᱰᱷᱮᱣ ᱤᱫᱤ ᱠᱮᱫ ᱛᱤᱧᱟᱹ᱾ ᱟᱫᱚ ᱤᱧ ᱫᱚ ᱱᱤᱛᱚᱜ ᱪᱮᱫ ᱤᱧ ᱦᱚᱨᱚᱜᱟ? ᱚᱠᱟᱨᱤᱧ ᱧᱟᱢ ᱛᱤᱧᱟᱹ ᱤᱧᱟᱹᱜ ᱪᱟᱯᱯᱚᱞ ᱫᱚ?" ᱛᱚᱵᱮ ᱵᱚᱭᱦᱟ, ᱱᱚᱝᱠᱟ ᱢᱮᱱ ᱠᱟᱛᱮ ᱩᱱᱤ ᱜᱤᱫᱽᱨᱟᱹ ᱠᱟᱡᱟᱠ ᱮ ᱨᱟᱜ ᱮᱫᱟ ᱟᱨ ᱥᱟᱢᱩᱫᱨᱚ ᱠᱟᱡᱟᱠ ᱮ ᱮᱜᱮᱨ ᱮᱫᱮ ᱠᱟᱱᱟ᱾ ᱢᱮᱱᱫᱟᱭ, ᱥᱟᱢᱩᱫᱨᱚ ᱫᱚᱭ ᱠᱩᱢᱵᱽᱲᱩ ᱜᱮᱭᱟ, ᱥᱟᱢᱩᱫᱨᱚ ᱫᱚᱭ ᱵᱚᱫᱢᱟᱥ ᱜᱮᱭᱟ᱾ ᱟᱨ ᱚᱱᱟ ᱜᱤᱛᱤᱞ ᱨᱮ ᱚᱞ ᱠᱮᱫᱟ ᱡᱮ ᱥᱟᱢᱩᱫᱨᱚ ᱫᱚᱭ ᱠᱩᱢᱵᱽᱲᱩ ᱜᱮᱭᱟ᱾ ᱛᱚᱵᱮ ᱵᱚᱭᱦᱟ, ᱩᱱᱤ ᱦᱚᱲ ᱟᱨ ᱛᱷᱚᱲᱟ ᱞᱟᱦᱟ ᱥᱮᱫ ᱪᱟᱞᱟᱣ ᱠᱟᱛᱮ ᱧᱮᱞᱮ ᱠᱟᱱᱟ ᱡᱮ ᱢᱤᱫᱴᱮᱡ ᱵᱟᱵᱟ ᱦᱚᱲ ᱠᱟᱡᱟᱠ ᱮ ᱨᱟᱜ ᱡᱚᱝᱟᱜ ᱠᱟᱱᱟ, ᱠᱟᱡᱟᱠ ᱮ ᱨᱟᱜ ᱡᱚᱝᱟᱜ ᱠᱟᱱᱟ᱾ ᱟᱫᱚᱭ ᱢᱮᱛᱟᱭ ᱠᱟᱱᱟ, "ᱵᱟᱵᱟ, ᱪᱮᱫᱟᱜ ᱮᱢ ᱨᱟᱜ ᱡᱚᱝᱟᱜ ᱠᱟᱱᱟ?" ᱟᱫᱚ ᱩᱱ ᱥᱚᱢᱚᱭ ᱩᱱᱤ ᱦᱚᱲᱮ ᱢᱮᱱᱫᱟ ᱡᱮ ᱥᱟᱢᱩᱫᱨᱚ ᱫᱚᱭ ᱠᱩᱢᱵᱽᱲᱩ ᱜᱮᱭᱟ, ᱥᱟᱢᱩᱫᱨᱚ ᱫᱚᱭ ᱵᱚᱫᱢᱟᱥ ᱜᱮᱭᱟ, ᱪᱮᱫᱟᱜ ᱥᱮ ᱮᱱᱛᱮᱫ ᱟᱭᱢᱟ ᱦᱟᱹᱠᱩᱧ ᱥᱟᱵ ᱠᱟᱜ ᱠᱚ ᱛᱟᱦᱮᱱᱟ ᱟᱨ ᱟᱪᱠᱟ ᱜᱮ ᱰᱷᱮᱣ ᱦᱮᱡ ᱮᱱᱟ ᱟᱨ ᱛᱤᱱᱟᱹᱜ ᱦᱟᱹᱠᱩ ᱠᱚ ᱛᱟᱦᱮᱸ ᱠᱟᱱ ᱛᱤᱧᱟᱹ ᱵᱟᱝ, ᱥᱟᱱᱟᱢᱮ ᱰᱷᱮᱣ ᱤᱫᱤ ᱠᱮᱫ ᱠᱚᱣᱟ᱾ ᱚᱱᱟᱛᱮ ᱥᱟᱢᱩᱫᱨᱚ ᱫᱚᱭ ᱵᱚᱫᱢᱟᱥ ᱜᱮᱭᱟ, ᱥᱟᱢᱩᱫᱨᱚ ᱫᱚᱭ ᱠᱩᱢᱵᱽᱲᱩ ᱜᱮᱭᱟ, ᱪᱮᱫᱟᱜ ᱥᱮ ᱮᱱᱛᱮᱫ ᱤᱧ ᱨᱮᱱ ᱛᱤᱱᱟᱹᱜ ᱦᱟᱹᱠᱩ ᱠᱚ ᱛᱟᱦᱮᱸ ᱠᱟᱱᱟ ᱵᱟᱝ, ᱥᱟᱱᱟᱢᱮ ᱤᱫᱤ ᱪᱟᱵᱟ ᱠᱮᱫ ᱠᱚᱣᱟ᱾ ᱛᱚᱵᱮ ᱵᱚᱭᱦᱟ, ᱩᱱᱤ ᱦᱚᱲ ᱟᱨ ᱛᱷᱚᱲᱟ ᱞᱟᱦᱟ ᱥᱮᱫ ᱪᱟᱞᱟᱣ ᱮᱱᱟ ᱟᱨ ᱪᱟᱞᱟᱣ ᱠᱟᱛᱮ ᱧᱮᱞᱮ ᱠᱟᱱᱟ ᱡᱮ ᱢᱤᱫᱴᱮᱡ ᱜᱚᱜᱚ ᱦᱚᱲ ᱠᱟᱡᱟᱠ ᱮ ᱨᱟᱜ ᱡᱚᱝᱟᱜ ᱠᱟᱱᱟ, ᱠᱟᱡᱟᱠ ᱮ ᱨᱟᱜ ᱡᱚᱝᱟᱜ ᱠᱟᱱᱟ᱾ ᱟᱫᱚ ᱩᱱᱤ ᱦᱚᱲ ᱩᱱᱤ ᱜᱚᱜᱚ ᱦᱚᱲ ᱴᱷᱮᱡ ᱪᱟᱞᱟᱣ ᱮᱱᱟ ᱟᱨᱮ ᱢᱮᱛᱟᱭ ᱠᱟᱱᱟ, "ᱜᱚᱜᱚ, ᱪᱮᱫᱟᱜ ᱮᱢ ᱨᱟᱜ ᱡᱚᱝᱟᱜ ᱠᱟᱱᱟ?" ᱟᱫᱚ ᱩᱱ ᱥᱚᱢᱚᱭ ᱩᱱᱤ ᱜᱚᱜᱚ ᱦᱚᱲᱮ ᱢᱮᱱᱫᱟ, "ᱥᱟᱢᱩᱫᱨᱚ ᱫᱚᱭ ᱵᱚᱫᱢᱟᱥ ᱜᱮᱭᱟ, ᱥᱟᱢᱩᱫᱨᱚ ᱫᱚᱭ ᱠᱩᱢᱵᱽᱲᱩ ᱜᱮᱭᱟ, ᱪᱮᱫᱟᱜ ᱥᱮ ᱮᱱᱛᱮᱫ ᱤᱧ ᱨᱮᱱ ᱜᱤᱫᱽᱨᱟᱹ ᱟᱨ ᱤᱧ ᱱᱚᱰᱮ ᱥᱮᱛᱟᱜ ᱨᱮ ᱰᱟᱹᱵᱽᱨᱟᱹᱜ ᱞᱤᱧ ᱦᱮᱡ ᱞᱮᱱᱟ, ᱢᱮᱱᱠᱷᱟᱱ ᱤᱧ ᱨᱮᱱ ᱜᱤᱫᱽᱨᱟᱹ ᱫᱚ ᱥᱟᱢᱩᱫᱨᱚᱭ ᱰᱷᱮᱣ ᱤᱫᱤ ᱠᱮᱫᱮ ᱛᱤᱧᱟᱹ᱾ ᱟᱫᱚ ᱤᱧ ᱨᱮᱱ ᱜᱤᱫᱽᱨᱟᱹ ᱱᱤᱛᱚᱜ ᱫᱚ ᱚᱠᱟᱨᱤᱧ ᱧᱟᱢᱮᱭᱟ?" ᱟᱫᱚ ᱵᱚᱭᱦᱟ, ᱱᱚᱝᱠᱟᱭ ᱨᱟᱜ ᱡᱚᱝᱟᱜ ᱠᱟᱱ ᱠᱷᱟᱡ ᱥᱟᱢᱩᱫᱨᱚ ᱨᱮᱱ ᱜᱟᱛᱮ ᱦᱚᱭ ᱢᱚᱱᱮ ᱢᱚᱱᱮ ᱛᱮᱭ ᱜᱩᱱᱟᱹᱱᱚᱜ ᱠᱟᱱᱟ ᱡᱮ ᱥᱟᱢᱩᱫᱨᱚ ᱫᱚ ᱱᱚᱝᱠᱟ ᱪᱮᱫᱟᱜ ᱦᱚᱲᱮ ᱨᱟᱜ ᱦᱚᱪᱚᱭᱮᱫ ᱠᱚᱣᱟ, ᱪᱮᱫᱟᱜ ᱮ ᱨᱟᱜ ᱦᱚᱪᱚᱭᱮᱫ ᱠᱚᱣᱟ? ᱟᱫᱚ ᱵᱚᱭᱦᱟ, ᱦᱚᱭ ᱥᱟᱢᱩᱫᱨᱚᱭ ᱢᱮᱛᱟᱭ ᱠᱟᱱᱟ ᱡᱮ ᱟᱢ ᱫᱚ ᱫᱤᱱᱟᱹᱢ ᱦᱤᱞᱳᱜ ᱟᱲᱮ ᱥᱮᱫ ᱪᱮᱫᱟᱜ ᱮᱢ ᱦᱤᱡᱩᱜ ᱠᱟᱱᱟ? ᱵᱟᱢ ᱵᱩᱡᱽ ᱫᱟ ᱦᱚᱲ ᱟᱢ ᱛᱤᱱᱟᱹᱜ ᱟᱸᱴᱮᱢ ᱱᱚᱠᱥᱟᱱᱮᱫ ᱠᱚᱣᱟ, ᱫᱤᱱᱟᱹᱢ ᱦᱤᱞᱳᱜ ᱮᱢ ᱨᱟᱜ ᱦᱚᱪᱚᱭᱮᱫ ᱠᱚᱣᱟ, ᱟᱨ ᱟᱢ ᱵᱟᱨᱮᱛᱮ ᱵᱟᱹᱲᱤᱡ ᱵᱟᱹᱲᱤᱡ ᱠᱟᱛᱷᱟ ᱠᱚ ᱢᱮᱱᱫᱟ, ᱟᱹᱰᱤ ᱢᱚᱡᱽ ᱮᱢ ᱟᱸᱡᱚᱢ ᱫᱟ? ᱟᱫᱚ ᱵᱚᱭᱦᱟ, ᱩᱱ ᱥᱚᱢᱚᱭ ᱥᱟᱢᱩᱫᱨᱚ ᱦᱚᱭ ᱢᱮᱛᱟᱭ ᱠᱟᱱᱟ, "ᱱᱚᱣᱟ ᱵᱟᱨᱮ ᱛᱮᱫᱚ ᱜᱟᱯᱟ ᱦᱤᱡᱩᱜ ᱢᱮ ᱟᱨ ᱜᱟᱯᱟ ᱢᱚᱡᱽ ᱛᱮᱞᱟᱝ ᱜᱟᱞᱢᱟᱨᱟᱜᱼᱟ᱾" ᱛᱚᱵᱮ ᱵᱚᱭᱦᱟ, ᱫᱚᱥᱟᱨ ᱦᱤᱞᱳᱜ ᱦᱚᱭ ᱦᱮᱡ ᱮᱱᱟ ᱥᱚᱢᱩᱫᱨᱚ ᱴᱷᱮᱡ, ᱟᱨ ᱚᱸᱰᱮ ᱦᱮᱡ ᱠᱟᱛᱮ ᱮ ᱧᱮᱞᱮ ᱠᱟᱱᱟ ᱡᱮ ᱢᱤᱫᱴᱮᱡ ᱜᱤᱫᱽᱨᱟᱹ ᱟᱹᱰᱤ ᱨᱟᱹᱥᱠᱟᱹ ᱥᱟᱞᱟᱜ ᱜᱟᱛᱮ ᱡᱚᱝᱟᱜ ᱠᱟᱱᱟ᱾ ᱟᱫᱚ ᱪᱟᱞᱟᱣ ᱠᱟᱛᱮ ᱠᱩᱞᱤ ᱠᱮᱫᱮᱭᱟ, ᱢᱮᱛᱟᱭ ᱠᱟᱱᱟᱭ, "ᱵᱮᱴᱟ, ᱪᱮᱫ ᱠᱟᱛᱷᱟ ᱠᱟᱱᱟ? ᱟᱹᱰᱤ ᱨᱟᱹᱥᱠᱟᱹᱧ ᱧᱮᱞᱮᱫ ᱢᱮᱭᱟ᱾" ᱟᱫᱚ ᱩᱱ ᱥᱚᱢᱚᱭ ᱩᱱᱤ ᱜᱤᱫᱽᱨᱟᱹᱭ ᱢᱮᱱᱫᱟ, "ᱦᱮᱸ, ᱛᱮᱦᱮᱧ ᱫᱚ ᱟᱹᱰᱤ ᱨᱟᱹᱥᱠᱟᱹ ᱨᱮ ᱢᱤᱱᱟᱹᱧᱟ, ᱪᱮᱫᱟᱜ ᱥᱮ ᱮᱱᱛᱮᱫ ᱥᱮᱛᱟᱜ ᱨᱮ ᱱᱚᱛᱮ ᱫᱟᱬᱟ ᱵᱟᱲᱟᱧ ᱦᱮᱡ ᱠᱟᱱ ᱛᱟᱦᱮᱱᱟ ᱱᱚᱣᱟ ᱥᱚᱢᱩᱫᱨᱚ ᱟᱲᱮ ᱥᱮᱫ, ᱟᱨ ᱱᱚᱛᱮ ᱨᱤᱧ ᱫᱟᱬᱟ ᱵᱟᱲᱟᱭ ᱠᱟᱱ ᱛᱟᱦᱮᱱᱟ, ᱩᱱ ᱥᱚᱢᱚᱭ ᱜᱮ ᱟᱪᱠᱟ ᱜᱮ ᱫᱟᱜ ᱰᱷᱮᱣ ᱦᱮᱡ ᱮᱱᱟ ᱱᱚᱣᱟ ᱥᱚᱢᱩᱫᱨᱚ ᱠᱷᱚᱡ, ᱟᱨ ᱚᱱᱟ ᱫᱟᱜ ᱥᱟᱞᱟᱜ ᱛᱮ ᱢᱤᱫᱴᱮᱡ ᱵᱚᱞᱮ ᱦᱮᱡ ᱮᱱᱟ, ᱟᱨ ᱩᱱᱤ ᱵᱚᱞᱤᱧ ᱧᱟᱢ ᱠᱮᱫᱮᱭᱟ᱾ ᱚᱱᱟᱛᱮ ᱛᱤᱦᱤᱧ ᱫᱚ ᱤᱧ ᱟᱹᱰᱤ ᱨᱟᱹᱥᱠᱟᱹ ᱨᱮ ᱢᱤᱱᱟᱹᱧᱟ ᱟᱨ ᱥᱚᱢᱩᱫᱨᱚ ᱠᱟᱡᱟᱠ ᱤᱧ ᱥᱟᱨᱦᱟᱣ ᱮᱫᱮ ᱠᱟᱱᱟ, ᱪᱮᱫᱟᱜ ᱥᱮ ᱮᱱᱛᱮᱫ ᱛᱤᱦᱤᱧ ᱤᱧ ᱥᱮᱛᱟᱜ ᱨᱮ ᱵᱚᱞᱮ ᱮᱢᱟᱣᱫᱤᱧᱟ, ᱚᱱᱟᱛᱮ ᱤᱧ ᱛᱤᱦᱤᱧ ᱫᱚ ᱟᱹᱰᱤ ᱨᱟᱹᱥᱠᱟᱹ ᱨᱮ ᱢᱤᱱᱟᱹᱧᱟ᱾" ᱟᱫᱚ ᱵᱚᱭᱦᱟ, ᱩᱱᱤ ᱦᱚᱭ ᱟᱨ ᱛᱷᱚᱲᱟ ᱞᱟᱦᱟ ᱥᱮᱫ ᱪᱟᱞᱟᱣ ᱮᱱᱟ, ᱟᱨ ᱪᱟᱞᱟᱣ ᱠᱟᱛᱮ ᱢᱤᱫᱴᱮᱡ ᱦᱚᱲᱮ ᱧᱮᱞᱮ ᱠᱟᱱᱟ ᱡᱮ ᱟᱹᱰᱤ ᱨᱟᱹᱥᱠᱟᱹ ᱨᱮ ᱢᱮᱱᱟᱭᱟ᱾ ᱟᱫᱚᱭ ᱢᱮᱛᱟᱭ ᱠᱟᱱᱟ, "ᱪᱮᱫ ᱠᱟᱛᱷᱟ ᱠᱟᱱᱟ ᱵᱚᱭᱦᱟ, ᱟᱹᱰᱤ ᱨᱟᱹᱥᱠᱟᱹᱧ ᱧᱮᱞᱮᱫ ᱢᱮᱭᱟ?" ᱟᱫᱚ ᱩᱱ ᱥᱚᱢᱚᱭ ᱩᱱᱤ ᱦᱚᱲᱮ ᱢᱮᱱᱫᱟ, "ᱥᱮᱛᱟᱜ ᱨᱮ ᱱᱚᱣᱟ ᱥᱚᱢᱩᱫᱨᱚ ᱟᱲᱮ ᱥᱮᱫ ᱫᱟᱬᱟ ᱵᱟᱲᱟᱭᱤᱧ ᱦᱮᱡ ᱟᱠᱟᱱ ᱛᱟᱦᱮᱱᱟ, ᱛᱚᱵᱮ ᱠᱷᱟᱱ ᱱᱚᱣᱟ ᱥᱚᱢᱩᱫᱨᱚ ᱠᱷᱚᱡ ᱟᱪᱠᱟ ᱜᱮ ᱫᱟᱜ ᱰᱷᱮᱣ ᱦᱮᱡ ᱮᱱᱟ, ᱟᱨ ᱚᱱᱟ ᱫᱟᱜ ᱥᱟᱞᱟᱜ ᱛᱮ ᱟᱭᱢᱟ ᱦᱟᱹᱠᱩ ᱠᱚ ᱨᱟᱠᱟᱵ ᱮᱱᱟ᱾ ᱱᱩᱠᱩ ᱵᱚᱥᱛᱟ ᱨᱤᱧ ᱵᱷᱚᱨᱟᱣ ᱡᱟᱨᱣᱟ ᱟᱠᱟᱫ ᱠᱚᱣᱟ, ᱚᱱᱟᱛᱮ ᱛᱤᱦᱤᱧ ᱫᱚ ᱤᱧ ᱟᱹᱰᱤ ᱨᱟᱹᱥᱠᱟᱹ ᱨᱮ ᱢᱤᱱᱟᱹᱧᱟ᱾" ᱛᱚᱵᱮ ᱵᱚᱭᱦᱟ, ᱦᱚᱭ ᱟᱨ ᱛᱷᱚᱲᱟ ᱞᱟᱦᱟ ᱥᱮᱫ ᱪᱟᱞᱟᱣ ᱮᱱᱟ, ᱟᱨ ᱪᱟᱞᱟᱣ ᱠᱟᱛᱮ ᱢᱤᱫᱴᱮᱡ ᱵᱮᱯᱟᱨᱤ ᱧᱮᱞᱮ ᱠᱟᱱᱟ ᱡᱮ ᱟᱹᱰᱤ ᱨᱟᱹᱥᱠᱟᱹ ᱨᱮ ᱛᱟᱦᱮᱸ ᱠᱟᱱᱟ, ᱩᱱᱤ ᱦᱚᱸ ᱟᱹᱰᱤ ᱨᱟᱹᱥᱠᱟᱹ ᱨᱮ ᱛᱟᱦᱮᱸ ᱠᱟᱱᱟ᱾ ᱟᱫᱚᱭ ᱢᱮᱛᱟᱭ ᱠᱟᱱᱟ, "ᱪᱮᱫ ᱠᱟᱛᱷᱟ ᱠᱟᱱᱟ ᱵᱚᱭᱦᱟ, ᱟᱹᱰᱤ ᱨᱟᱹᱥᱠᱟᱹᱧ ᱧᱮᱞᱮᱫ ᱢᱮᱭᱟ?" ᱟᱫᱚ ᱩᱱ ᱥᱚᱢᱚᱭ ᱩᱱᱤ ᱵᱮᱯᱟᱨᱤᱭ ᱢᱮᱱᱫᱟ, "ᱛᱤᱦᱤᱧ ᱫᱚ ᱟᱹᱰᱤ ᱨᱟᱹᱥᱠᱟᱹ ᱨᱮ ᱢᱤᱱᱟᱹᱧᱟ, ᱪᱮᱫᱟᱜ ᱥᱮ ᱮᱱᱛᱮᱫ ᱥᱮᱛᱟᱜ ᱨᱮ ᱱᱚᱛᱮ ᱫᱟᱬᱟ ᱵᱟᱲᱟᱧ ᱦᱮᱡ ᱠᱟᱱ ᱛᱟᱦᱮᱱᱟ ᱱᱚᱣᱟ ᱥᱚᱢᱩᱫᱨᱚ ᱟᱲᱮ ᱥᱮᱫ, ᱟᱫᱚ ᱢᱤᱫᱴᱮᱡ ᱥᱤᱯ ᱤᱧ ᱧᱟᱢ ᱠᱮᱫᱮᱭᱟ ᱱᱚᱣᱟ ᱥᱚᱢᱩᱫᱨᱚ ᱟᱲᱮ ᱨᱮ᱾ ᱟᱫᱚ ᱦᱟᱞᱟᱝ ᱠᱟᱛᱮᱧ ᱧᱮᱞ ᱠᱮᱫᱟ ᱡᱮ ᱱᱚᱣᱟ ᱵᱷᱤᱛᱨᱤ ᱨᱮᱫᱚ ᱢᱤᱫᱴᱮᱡ ᱢᱚᱛᱤ ᱢᱮᱱᱟᱜᱼᱟ᱾ ᱚᱱᱟᱛᱮ ᱛᱤᱦᱤᱧ ᱫᱚ ᱤᱧ ᱫᱚ ᱟᱹᱰᱤ ᱨᱟᱹᱥᱠᱟᱹ ᱨᱮ ᱢᱤᱱᱟᱹᱧᱟ, ᱪᱮᱫᱟᱜ ᱥᱮ ᱮᱱᱛᱮᱫ ᱛᱤᱦᱤᱧ ᱠᱷᱚᱡ ᱟᱞᱮᱭᱟᱜ ᱜᱷᱟᱨᱚᱸᱡᱽ ᱨᱮᱫᱚ ᱫᱷᱚᱱ ᱫᱚᱞᱚᱛ ᱴᱟᱠᱟ ᱯᱚᱭᱥᱟ ᱛᱮ ᱯᱮᱨᱮᱡ ᱪᱟᱵᱟᱜᱼᱟ᱾ ᱚᱱᱟᱛᱮ ᱛᱤᱦᱤᱧ ᱫᱚ ᱤᱧ ᱟᱹᱰᱤ ᱨᱟᱹᱥᱠᱟᱹ ᱨᱮ ᱢᱤᱱᱟᱹᱧᱟ᱾" ᱟᱫᱚ ᱵᱚᱭᱦᱟ, ᱦᱚᱭ ᱱᱚᱝᱠᱟᱭ ᱧᱮᱞ ᱠᱮᱫ ᱠᱚ ᱠᱷᱟᱡ ᱢᱚᱱᱮ ᱢᱚᱱᱮᱛᱮ ᱜᱩᱱᱟᱹᱱᱚᱜ ᱠᱟᱱᱟ ᱡᱮ ᱥᱚᱢᱩᱫᱨᱚ ᱫᱚ ᱪᱮᱫ ᱠᱟᱛᱷᱟᱧ ᱢᱮᱛᱟᱭᱟ᱾ ᱟᱫᱚ ᱵᱚᱭᱦᱟ, ᱩᱱ ᱥᱚᱢᱚᱭ ᱥᱚᱢᱩᱫᱨᱚ ᱢᱩᱞᱩᱡ ᱢᱟᱪᱷᱟᱭ ᱞᱟᱸᱫᱟ ᱠᱮᱫᱟ ᱟᱨ ᱦᱚᱭᱮ ᱢᱮᱛᱟᱭ ᱠᱟᱱᱟ, "ᱜᱟᱛᱮ, ᱤᱧᱟᱹᱜ ᱠᱟᱹᱢᱤ ᱠᱟᱱᱟ ᱫᱤᱱᱟᱹᱢ ᱦᱤᱞᱳᱜ ᱱᱚᱣᱟ ᱟᱲᱮ ᱥᱮᱫ ᱦᱤᱡᱩᱜ, ᱟᱨ ᱱᱩᱠᱩ ᱦᱚᱲ ᱦᱚᱸ ᱫᱤᱱᱟᱹᱢ ᱦᱤᱞᱳᱜ ᱤᱧ ᱟᱲᱮ ᱟᱲᱮ ᱛᱮᱠᱚ ᱟᱹᱪᱩᱨ ᱵᱟᱲᱟᱭᱟ᱾ ᱟᱫᱚ ᱤᱧ ᱦᱚᱞᱟᱱ ᱠᱚᱣᱟᱜ ᱦᱚᱲᱟᱜ ᱠᱟᱛᱷᱟᱧ ᱟᱸᱡᱚᱢᱟ ᱥᱮ ᱛᱤᱦᱤᱧ ᱠᱚᱣᱟᱜ ᱦᱚᱲᱟᱜ ᱠᱟᱛᱷᱟᱧ ᱟᱸᱡᱚᱢᱟ? ᱤᱧᱟᱹᱜ ᱠᱟᱹᱢᱤ ᱠᱟᱱᱟ ᱫᱤᱱᱟᱹᱢ ᱦᱤᱞᱳᱜ ᱟᱲᱮ ᱥᱮᱫ ᱦᱤᱡᱩᱜ, ᱢᱮᱱᱠᱷᱟᱱ ᱱᱚᱣᱟ ᱥᱚᱝᱥᱟᱨ ᱨᱮᱱ ᱢᱟᱱᱣᱟ ᱛᱤᱱᱟᱹᱜ ᱠᱚ ᱵᱩᱡᱽ ᱫᱟᱲᱮᱭᱟᱜ ᱠᱟᱱᱟ ᱵᱟᱝ, ᱤᱱᱟᱹᱜ ᱠᱚ ᱠᱟᱹᱢᱤᱭᱮᱫᱟ᱾ ᱚᱱᱟᱛᱤᱧ ᱢᱮᱱᱟ ᱵᱚᱭᱦᱟ ᱡᱮ ᱱᱚᱣᱟ ᱥᱚᱝᱥᱟᱨ ᱨᱮᱱ ᱥᱟᱱᱟᱢ ᱦᱚᱲ ᱫᱚ ᱟᱢ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ᱾ ᱪᱮᱫᱟᱜ ᱥᱮ ᱮᱱᱛᱮᱫ ᱪᱟᱸᱫᱚ ᱵᱚᱸᱜᱟ ᱢᱟᱨᱟᱝ ᱵᱩᱨᱩ ᱥᱤᱥᱤᱨᱡᱟᱹᱣᱤᱡ ᱩᱱᱟᱹᱜ ᱜᱩᱱ ᱜᱮ ᱵᱟᱭ ᱮᱢ ᱠᱟᱜ ᱢᱮᱭᱟ ᱟᱢ ᱡᱮ ᱥᱟᱱᱟᱢ ᱦᱚᱲᱮᱢ ᱠᱩᱥᱤ ᱦᱚᱪᱚ ᱫᱟᱲᱮᱭᱟᱠᱚᱣᱟ᱾ ᱵᱚᱭᱦᱟ, ᱱᱚᱣᱟ ᱥᱚᱝᱥᱟᱨ ᱨᱮ 95% ᱦᱚᱲ ᱟᱢᱟᱜ ᱫᱩᱠ ᱟᱨ ᱠᱚᱥᱴᱚ ᱧᱮᱞ ᱛᱮᱠᱚ ᱠᱩᱥᱤᱜᱼᱟ, ᱢᱮᱱ ᱠᱚ ᱵᱷᱟᱜᱮ ᱠᱟᱱᱟᱭ, ᱵᱟᱛᱨᱟᱣ ᱠᱟᱱᱟᱭ᱾ ᱚᱱᱟᱛᱤᱧ ᱢᱮᱱᱟ ᱵᱚᱭᱦᱟ ᱡᱮ ᱱᱚᱣᱟ ᱥᱚᱝᱥᱟᱨ ᱨᱮᱱ ᱦᱚᱲ ᱫᱚ ᱛᱤᱥ ᱦᱚᱸ ᱵᱟᱢ ᱠᱩᱥᱤ ᱦᱚᱪᱚ ᱫᱟᱲᱮ ᱠᱮᱠᱚᱣᱟ᱾ ᱚᱱᱟᱛᱮ ᱟᱢ ᱡᱟᱦᱟᱸᱴᱟᱜ ᱮᱢ ᱠᱩᱥᱤ ᱟᱠᱟᱫᱼᱟ, ᱟᱢ ᱚᱱᱟ ᱢᱚᱱᱮ ᱞᱟᱜᱟᱣ ᱠᱟᱛᱮ ᱠᱟᱹᱢᱤ ᱢᱮ, ᱧᱮᱞᱟᱢ ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾